ᱡᱚᱦᱟᱨ ᱜᱮ ᱡᱚᱛᱚ ᱠᱚ, ᱟᱨ ᱛᱮᱦᱮᱧᱟᱜ ᱱᱟᱣᱟ ᱵᱞᱚᱜ ᱨᱮ ᱟᱯᱮ ᱡᱚᱛᱚ ᱦᱚᱲᱟᱜ ᱥᱟᱹᱜᱩᱱ ᱫᱟᱨᱟᱢ᱾ ᱛᱚ ᱪᱮᱫ ᱞᱮᱠᱟ ᱧᱮᱞᱚᱜ ᱠᱟᱹᱱᱟᱹᱧ? ᱠᱤᱭᱩᱴ ᱜᱮ ᱧᱮᱞᱚᱜ ᱠᱟᱹᱱᱟᱹᱧ ᱥᱮ? ᱮᱠᱪᱩᱭᱮᱞᱤ ᱤᱧ ᱫᱚ ᱥᱟᱯᱲᱟᱣ ᱠᱟᱹᱱᱟᱹᱧ ᱟᱨ ᱱᱤᱛᱚᱝ ᱤᱧ ᱪᱟᱞᱟᱜ ᱞᱟᱹᱜᱤᱫ ᱤᱧ ᱵᱟᱨᱛᱷᱰᱮ ᱨᱮ᱾ ᱤᱧᱤᱡ ᱪᱷᱳᱴᱤ ᱥᱤ ᱵᱤᱴᱤᱭᱟᱜ ᱵᱟᱨᱛᱷᱰᱮ ᱠᱟᱱᱟ, ᱛᱚ ᱩᱱᱤᱭᱟᱜ ᱵᱟᱨᱛᱷᱰᱮ ᱨᱮᱜᱮ ᱪᱟᱞᱟᱜ ᱞᱟᱹᱜᱤᱫ ᱤᱧ᱾ ᱛᱚ ᱚᱱᱟ ᱞᱟᱹᱜᱤᱫ ᱤᱧ ᱚᱱᱟ ᱥᱟᱯᱲᱟᱣ ᱠᱟᱹᱱᱟᱹᱧ᱾ ᱛᱚ ᱪᱚᱞᱚ ᱪᱟᱞᱟᱣ ᱵᱚᱱ ᱟᱡᱟᱜ ᱵᱟᱨᱛᱷᱰᱮ᱾ ᱠᱚᱭᱚᱜ ᱢᱮ ᱢᱟᱢᱟ, ᱢᱟᱢᱟ᱾ मम्मी, मौसी क्या बोल रही है? ᱢᱟᱢᱟ, ᱟᱢ ᱵᱟᱵᱟ ᱢᱮᱱᱮ ᱵᱷᱟᱭᱨᱟᱞ ᱠᱟᱭ ᱢᱮ, ᱟᱨ ᱜᱤᱫᱽᱨᱟᱹ ᱵᱷᱟᱭᱨᱟᱞ ᱜᱮ ᱵᱟᱭ ᱥᱟᱱᱟᱭ ᱠᱟᱱᱟ᱾ ᱥᱳᱱᱟ᱾ मम्मी, अरे मम्मी, अपने बाप के लिए इधर देखो ना। ᱢᱟᱢᱟ, ᱱᱚᱛᱮ ᱠᱚᱭᱚᱜ ᱧᱚᱜ ᱢᱮ᱾ ᱢᱟᱢᱤ᱾ ᱛᱷᱚᱲᱟ ᱥᱟ ᱯᱷᱩᱴᱮᱡᱽ ᱫᱮ ᱫᱚ᱾ ᱛᱚ ᱵᱤᱴᱤ ᱢᱟ ᱯᱷᱩᱴᱮᱡᱽ ᱵᱟᱭ ᱮᱢᱟᱫ ᱫᱤᱧᱟ᱾ ᱪᱚᱞᱚ, ᱟᱡ ᱵᱟᱵᱟ ᱨᱮᱦᱚᱸ ᱠᱚᱭᱮᱭᱟᱵᱚᱱ, ᱩᱱᱤ ᱨᱮᱦᱚᱸ ᱯᱷᱩᱴᱮᱡᱽ ᱠᱚᱭᱮᱭᱟᱵᱚᱱ᱾ ᱵᱟᱠᱤ ᱚᱱᱟ ᱠᱷᱚᱱ ᱢᱟᱲᱟᱝ ᱨᱮ ᱧᱟᱯᱟᱢ ᱯᱮ ᱞᱩᱠᱷᱤ ᱥᱟᱶ᱾ ᱯᱷᱟᱭᱱᱟᱞᱤ ᱞᱩᱠᱷᱤ ᱦᱮᱡ ᱮᱱᱟ ᱤᱧᱟᱹᱜ ᱵᱞᱚᱜ ᱨᱮ᱾ ᱚᱠᱚᱭ ᱠᱟᱱᱟᱭ? ᱴᱷᱤᱠᱟᱹᱭᱟ ᱯᱮ ᱥᱮ ᱵᱟᱝᱟ? ᱛᱮᱧᱟᱝ, ᱤᱧ ᱚᱠᱚᱭ ᱥᱟᱱᱟᱢ ᱠᱚᱜᱮ ᱡᱚᱦᱟᱨ, ᱞᱟᱥᱟᱲᱦᱮᱫ ᱡᱚᱦᱟᱨ, ᱥᱟᱹᱜᱩᱱ ᱫᱟᱨᱟᱢ᱾ ᱟᱨ ᱱᱚᱝᱠᱟ ᱜᱮ ᱢᱟ ᱛᱟᱵᱚᱱ ᱥᱮᱭᱟᱨ ᱯᱮ, ᱥᱟᱵᱥᱠᱨᱟᱭᱤᱵ ᱯᱮ, ᱟᱨ ᱪᱤᱠᱟᱹᱭᱟᱠᱚ? ᱞᱟᱭᱤᱠ᱾ ᱞᱟᱭᱤᱠ ᱯᱮ, ᱞᱟᱭᱤᱠ ᱯᱮ, ᱢᱳᱥᱴ ᱤᱢᱯᱚᱨᱴᱮᱱᱴ ᱛᱷᱤᱝ᱾ ᱵᱟᱠᱷᱟᱱ ᱟᱞᱮ ᱟᱹᱰᱤ ᱥᱚᱠᱛᱚ ᱞᱮ ᱰᱤᱢᱳᱴᱤᱵᱷᱮᱴᱮᱰᱚᱜᱼᱟ᱾ ᱪᱤᱠᱟᱹᱛᱮ ᱟᱞᱮᱭᱟᱜ ᱫᱚ ᱢᱟᱱᱮ ᱱᱚᱣᱟ ᱜᱮ ᱛᱟᱞᱮ ᱵᱮᱥᱤᱠ ᱡᱚᱵ, ᱵᱞᱚᱜᱤᱝ᱾ ᱱᱚᱣᱟ ᱛᱮᱜᱮ ᱟᱞᱮᱭᱟᱜ ᱫᱤᱞ ᱠᱟ ᱫᱷᱟᱲᱠᱟᱱ ᱟᱨ ᱚᱱᱟ ᱡᱮ ᱢᱟᱭᱟᱝ ᱫᱟᱹᱲᱟᱭ ᱱᱚᱣᱟ ᱜᱮ᱾ ᱟᱫᱚ ᱚᱱᱟ ᱠᱷᱟᱹᱛᱤᱨ ᱢᱟ ᱟᱯᱮ ᱥᱟᱱᱟᱢ ᱠᱚ ᱴᱷᱮᱱ ᱟᱹᱰᱤ ᱟᱹᱰᱤ ᱥᱟᱨᱦᱟᱣ ᱟᱨ ᱟᱨᱫᱟᱥ ᱱᱮᱦᱚᱨ᱾ ᱟᱨ ᱟᱞᱮ ᱦᱚᱯᱚᱱ ᱦᱚᱯᱚᱱ ᱵᱟᱨᱛᱷᱰᱮ ᱜᱟᱨᱞ, ᱥᱳᱱᱟ, ᱦᱮᱯᱤ ᱵᱟᱨᱛᱷᱰᱮ ᱢᱮᱱᱮᱭᱟ ᱠᱚ᱾ Thank you. Happy birthday. Thank you. Say thank you. ᱫᱤᱫᱤ᱾ ᱤᱧ ᱦᱚᱸ᱾ ᱦᱳᱭ, ᱟᱢ ᱦᱚᱸ᱾ हाँ, बहू हो। सबको ये वीडियो बन रहा है। अच्छा। ᱵᱷᱤᱰᱤᱭᱳ ᱵᱮᱱᱟᱣ ᱤᱧ᱾ ᱡᱟᱦᱟᱱᱟᱜ ᱜᱮ ᱞᱟᱹᱭ ᱢᱮ᱾ ᱟᱹᱰᱤ ᱫᱤᱱ ᱛᱟᱭᱚᱢ ᱧᱟᱯᱟᱢ ᱠᱟᱱᱟᱞᱮ᱾ ᱟᱹᱰᱤ ᱫᱤᱱ ᱯᱚᱨᱮ ᱧᱟᱯᱟᱢ ᱠᱟᱱᱟᱞᱮ᱾ ᱦᱮᱸ᱾ ᱟᱨ ᱪᱟ ᱧᱩᱭᱟᱞᱮ᱾ ᱠᱚᱯᱷᱤ, ᱠᱚᱯᱷᱤ ᱞᱮ ᱧᱩᱭᱟ᱾ ᱠᱚᱯᱷᱤ ᱧᱩᱭᱟᱞᱮ᱾ Oh, please correct, coffee. ᱪᱮᱫ ᱞᱮᱠᱟ ᱵᱩᱡᱷᱟᱹᱜ ᱠᱟᱱᱟ ᱞᱟᱹᱭ ᱯᱮ, ᱞᱟᱹᱭ ᱧᱚᱜ ᱯᱮ᱾ ᱟᱠᱚ ᱠᱮᱥᱮ ᱴᱷᱤᱠᱟᱹᱭᱟᱠᱚ? ᱞᱩᱠᱷᱤ ᱞᱟᱹᱭᱟ᱾ ᱟᱨᱮ, ᱵᱚᱦᱚᱛ ᱴᱮᱥᱴᱤ ᱜᱮᱭᱟ, ᱵᱚᱦᱚᱛ ᱴᱮᱥᱴᱤ᱾ ᱤᱧ ᱫᱚ ᱟᱹᱣᱨᱤ ᱧᱩᱭᱟᱹᱧ, ᱧᱩ ᱞᱮᱜᱤᱧ ᱦᱟᱯᱮ᱾ ᱵᱚᱦᱚᱛ ᱴᱮᱥᱴᱤ ᱜᱮᱭᱟ᱾ ᱤᱧ ᱫᱚ ᱠᱚᱯᱷᱤ ᱞᱟᱵᱷᱟᱨ ᱠᱟᱹᱱᱟᱹᱧ ᱣᱮᱥᱮ ᱵᱷᱤ, ᱛᱚ ᱤᱧ ᱫᱚ ᱡᱚᱛᱚ ᱞᱮᱠᱟᱱᱟᱜ ᱜᱮ ᱠᱩᱥᱤᱭᱟᱜ ᱟᱹᱧ᱾ ᱵᱟᱹᱦᱩ ᱞᱟᱹᱭ ᱢᱮ᱾ ᱧᱮᱞᱤᱡ ᱵᱟᱹᱦᱩ ᱠᱟᱱᱟᱭ ᱛᱟᱞᱮ᱾ ᱟᱭᱳ ᱢᱚᱥᱛ ᱵᱮᱱᱟᱣ ᱟᱠᱟᱫ᱾ ᱟᱭᱳ ᱵᱟᱝ ᱛᱮᱭᱟᱨ ᱟᱠᱟᱫ, ᱤᱧ ᱛᱮᱭᱟᱨ ᱟᱠᱟᱫ᱾ ᱟᱭᱳ ᱵᱚᱞᱮ ᱤᱧ ᱛᱮᱭᱟᱨ ᱟᱠᱟᱫ᱾ ᱤᱧ ᱛᱮᱭᱟᱨ ᱟᱠᱟᱫ᱾ ᱟᱪᱪᱷᱟ, ᱴᱷᱤᱠ ᱜᱮᱭᱟ, ᱢᱤᱫ ᱦᱚᱲ ᱫᱩᱫᱷ ᱰᱟᱞᱟ ᱠᱮᱭᱟ, ᱢᱤᱫ ᱦᱚᱲ ᱚᱸᱰᱮ ᱠᱚᱯᱷᱤ ᱰᱟᱞᱟ ᱠᱮᱭᱟ᱾ ᱪᱚᱞᱚ᱾ ᱟᱨ ᱵᱟᱹᱦᱩᱣᱟᱜ ᱫᱚ ᱤᱭᱟᱹ ᱠᱟᱱᱟ, ᱰᱮᱵᱤᱭᱩ ᱠᱟᱱᱟ ᱟᱡᱟᱜ ᱵᱟᱯᱞᱟ ᱠᱮ ᱵᱟᱫ᱾ ᱦᱮᱞᱳ᱾ ᱯᱮᱦᱞᱤ ᱵᱟᱨ ᱤᱧᱟᱹᱜ ᱵᱞᱚᱜ ᱨᱮ ᱦᱤᱡᱩᱜ ᱠᱟᱱᱟᱭ᱾ ᱦᱮᱞᱳ᱾ देखो, ᱡᱚᱛᱚ ᱢᱤᱫ ᱢᱤᱫ ᱜᱮ ᱧᱮᱞᱚᱜ ᱠᱟᱱᱟ ᱵᱚᱱ᱾ देखो, ये ना फोन में सब गोरे गोरे दिख रहे। ये ब्यूटीफाई वाला कैमरा है ना? ᱵᱟᱝᱜᱮ, ओरिजिनल ही है। हाँ, मतलब मैं इतनी सुंदर कैसे लग रही हूँ? है ना, मैं भी। तुम हो सुंदर, बस ᱞᱩᱠᱷᱤ ᱞᱩᱠᱷᱤ ᱧᱟᱢ ᱟᱠᱚ᱾ कहाँ है ᱞᱩᱠᱷᱤ ᱫᱤ? देख लो ᱞᱩᱠᱷᱤ ᱫᱤ᱾ ᱟᱨ ᱟᱞᱮ ᱨᱮᱱ ᱢᱳᱥᱴ ᱮᱱᱟᱨᱡᱮᱴᱤᱠ ᱜᱤᱫᱽᱨᱟᱹ ᱠᱚ ᱛᱟᱞᱮ ᱧᱮᱞ ᱠᱚᱯᱮ, ᱟᱹᱰᱤ ᱰᱷᱮᱨ ᱨᱤᱞᱥ ᱠᱚᱞᱮ ᱵᱮᱱᱟᱣ ᱟᱠᱟᱫ᱾ ᱛᱚ ᱟᱯᱮ ᱚᱱᱟ ᱨᱤᱞᱥ ᱤᱧᱟᱹᱜ ᱤᱱᱥᱴᱟᱜᱨᱟᱢ ᱟᱭᱰᱤ ᱨᱮ ᱪᱮᱠ ᱫᱟᱲᱮᱭᱟᱜᱼᱟ ᱯᱮ᱾ ᱤᱧᱟᱹᱜ ᱤᱱᱥᱴᱟᱜᱨᱟᱢ ᱟᱭᱰᱤ ᱠᱟᱱᱟ ᱰᱟᱨᱠ ᱵᱨᱟᱣᱩᱱ ᱠᱩᱲᱤ, ᱟᱨ ᱥᱠᱨᱤᱱ ᱨᱮᱦᱚᱸ ᱧᱮᱞᱚᱜ ᱠᱟᱱᱟ, ᱫᱩ ᱪᱟᱞᱟᱣ ᱠᱟᱛᱮ ᱚᱱᱟ ᱧᱮᱞ ᱯᱮ᱾ ᱫᱮᱵᱟᱱ ᱥᱚᱨᱮᱱ, ᱵᱟᱛᱟᱣ᱾ ᱫᱮᱵᱟᱱ ᱪᱷᱳᱴᱮ ᱦᱮᱢᱵᱨᱚᱢ᱾ और लंबा नाम है। डांस करके दिखाएगा छोटे हेम्ब्रम। डांस करके दिखाओ। कौन से गाने पे? गाना तो लय ना। नहीं, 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 करना है। कौन सा? ये तो जानते हैं, लेकिन याद नहीं आ रहा कौन सा है। Yes, one, two, three, start. ᱛᱚ ᱱᱤᱛᱚᱝ ᱡᱟᱦᱟᱸ ᱞᱮᱠᱟ ᱟᱹᱰᱤ ᱠᱚ ᱣᱮᱴ ᱟᱠᱟᱫ ᱯᱮ ᱠᱤ ᱫᱤᱫᱤ ᱵᱟᱨᱛᱷᱰᱮ ᱞᱮᱠᱟ ᱢᱟᱛᱚ ᱵᱟᱭ ᱧᱮᱞᱚᱜ ᱠᱟᱱᱟ᱾ ᱛᱚ ᱮᱠᱪᱩᱭᱮᱞᱤ ᱪᱤᱠᱟᱹᱭᱮᱱᱟ ᱥᱮ, ᱰᱮᱴ ᱛᱟᱦᱮᱸ ᱞᱮᱱᱟ 26 ᱡᱟᱱᱩᱣᱟᱨᱤ ᱦᱤᱞᱳᱜ, ᱟᱨ ᱛᱮᱦᱮᱧ ᱪᱮᱫ ᱛᱮᱧᱟᱝᱤᱡ ᱪᱷᱳᱴᱤ ᱵᱮᱴᱤᱭᱟᱜ ᱵᱟᱨᱛᱷᱰᱮ ᱛᱟᱦᱮᱸ ᱠᱟᱱᱟ, ᱡᱚ ᱠᱤ ᱱᱤᱭᱟᱹ ᱥᱮᱨᱢᱟ 3 ᱥᱟᱞ᱾ ᱛᱚ ᱤᱧ ᱥᱮᱴᱮᱨᱮᱱᱟᱹᱧ ᱞᱮᱴ ᱛᱮ, ᱟᱨ ᱠᱟᱹᱡ ᱫᱷᱟᱨᱟ ᱜᱮ ᱞᱮᱴ ᱮᱱᱟᱹᱧ, ᱪᱤᱠᱟᱹᱛᱮ ᱠᱤ ᱤᱧᱟᱹᱜ ᱥᱮᱴᱮᱨᱚᱜ 5 ᱢᱤᱱᱤᱴ ᱢᱟᱲᱟᱝ ᱜᱮ ᱠᱮᱠ ᱠᱚ ᱜᱮᱫ ᱞᱟᱜᱼᱟ ᱛᱟᱦᱮᱸᱫ᱾ ᱛᱚ ᱠᱮᱠ ᱟᱜ ᱯᱷᱩᱴᱮᱡᱽ ᱫᱚ ᱤᱧ ᱴᱷᱮᱱ ᱵᱟᱭ ᱛᱟᱦᱮᱸ ᱞᱮᱱᱟ᱾ ᱤᱱᱟᱹ ᱛᱟᱨᱯᱚᱨᱮ ᱤᱧ ᱛᱮᱧᱟᱝ ᱜᱮ ᱠᱚᱭ ᱠᱤᱫᱤᱧ ᱠᱤ ᱛᱮᱧᱟᱝ ᱤᱢᱟᱹᱧ ᱢᱮ ᱚᱱᱟ ᱵᱷᱤᱰᱤᱭᱳ ᱠᱞᱤᱯ ᱵᱤᱴᱤᱭᱟᱜ ᱵᱟᱨᱛᱷᱰᱮ ᱠᱮᱠ ᱟᱜ ᱜᱮᱫ ᱨᱮᱭᱟᱜ, ᱞᱮᱠᱤᱱ ᱛᱮᱧᱟᱝ ᱤᱧ ᱜᱮ ᱵᱟᱭ ᱮᱢᱟᱫᱤᱧᱟ ᱟᱨ ᱢᱮᱛᱟᱫᱤᱧᱟᱭ ᱠᱤ ᱟᱢᱟᱜ ᱴᱷᱮᱱ ᱟᱥᱟ ᱞᱮᱱᱟᱹᱧ ᱛᱟᱦᱮᱸᱫ ᱠᱤ ᱟᱢ ᱦᱮᱡ ᱠᱟᱛᱮ ᱵᱞᱚᱜ ᱵᱮᱱᱟᱣ, ᱵᱟᱹᱠᱤ ᱟᱢ ᱞᱮᱴ ᱮᱱᱟᱢ, ᱛᱚ ᱤᱧ ᱫᱚ ᱱᱤᱛᱚᱝ ᱱᱚᱣᱟ ᱵᱷᱤᱰᱤᱭᱳ ᱠᱞᱤᱯ ᱵᱟᱹᱧ ᱮᱢᱟᱢᱟ᱾ ᱱᱤᱛᱚᱝ ᱟᱢ ᱡᱟᱦᱟᱸ ᱛᱤᱱᱟᱹᱜ ᱯᱷᱩᱴᱮᱡᱽ ᱧᱟᱢ ᱫᱟᱲᱮᱭᱟᱜ ᱠᱟᱱᱟᱢ, ᱚᱱᱟ ᱛᱮᱜᱮ ᱟᱢ ᱵᱮᱱᱟᱣ ᱠᱷᱟᱱ ᱵᱮᱱᱟᱣ ᱢᱮ᱾ ᱱᱚᱣᱟ ᱠᱷᱟᱹᱛᱤᱨ ᱛᱮ ᱛᱮᱧᱟᱝ ᱥᱟᱶ ᱫᱚ ᱤᱧ ᱫᱚ ᱡᱟᱫᱟᱛᱟᱨ ᱩᱥᱟᱹᱫ ᱜᱤᱧ ᱛᱟᱦᱮᱱᱟ᱾ ᱯᱟᱛᱟ ᱱᱟᱦᱤ ᱱᱚᱣᱟ ᱵᱤᱴᱤᱭᱟᱜ ᱠᱷᱟᱹᱛᱤᱨ ᱛᱮᱜᱮ ᱨᱚᱲ ᱠᱤᱧ ᱵᱟᱝᱠᱷᱟᱱ ᱩᱥᱟᱹᱫ ᱛᱟᱦᱮᱸ ᱞᱮᱱᱟᱹᱧ᱾ ᱛᱮᱧᱟᱝ ᱮᱢᱟᱞᱮ ᱠᱟᱱᱟᱭ ᱨᱤᱴᱟᱨᱱ ᱜᱤᱯᱷᱴ, ᱛᱤᱱᱟᱹᱜ ᱦᱟᱛᱟᱣᱟᱹᱧ ᱵᱷᱟᱹᱭ? ᱟᱨ ᱩᱱᱟᱹᱜ ᱨᱟᱵᱟᱝ ᱠᱟᱱᱟ ᱚᱲᱟᱜ ᱨᱮ ᱛᱟᱦᱮᱸ ᱠᱟᱛᱮ᱾ ᱡᱟᱦᱟᱸ ᱛᱤᱱᱟᱹᱜ ᱜᱮ ᱦᱟᱛᱟᱣ ᱥᱟᱱᱟᱢ ᱠᱟᱱᱟ, ᱤᱧ ᱢᱟ ᱱᱤᱛᱚᱜ ᱡᱟᱹᱯᱤᱫ ᱥᱟᱱᱟᱧ ᱠᱟᱱᱟ, ᱴᱷᱤᱠᱟᱹ ᱵᱟᱹᱧ ᱴᱷᱤᱠᱟᱹᱭᱮᱫ ᱛᱤᱱᱟᱹᱜ ᱮᱢ ᱦᱟᱛᱟᱣ ᱠᱮᱭᱟ ᱱᱟᱦᱟᱜ᱾ ᱜᱩᱰ ᱱᱟᱭᱤᱴ ᱛᱮᱧᱟᱝ᱾ ᱤᱧ ᱡᱟᱹᱯᱤᱫ ᱟᱠᱟᱫ ᱜᱮᱭᱟ, ᱵᱟᱹᱧ ᱧᱮᱞ ᱧᱟᱢ ᱠᱟᱱᱟ᱾ ᱦᱳᱭ ᱛᱚ, ᱯᱩᱨᱟᱹ ᱠᱮᱡᱨᱤᱣᱟᱞ ᱞᱮᱠᱟ ᱧᱮᱞᱚᱜ ᱠᱟᱱᱟ᱾ ᱦᱟᱭ ᱠᱮᱡᱨᱤᱣᱟᱞ᱾ Thank you. Okay. ᱵᱟᱥ ᱪᱤᱭᱟᱹᱨ ᱧᱟᱢ ᱯᱟᱱᱛᱮ ᱞᱟᱹᱜᱤᱫ ᱟᱯᱮ ᱫᱚ ᱥᱤᱮᱢ ᱥᱤᱮᱢ ᱵᱟᱝ᱾ ᱚ, ᱴᱷᱤᱠ ᱜᱮᱭᱟ᱾ ᱛᱚ ᱚᱱᱟ ᱧᱤᱫᱟᱹ ᱫᱚ ᱵᱟᱥᱟ ᱦᱩᱭᱱᱟ ᱟᱨ ᱱᱚᱣᱟ ᱫᱚ ᱥᱮᱛᱟᱜ ᱵᱮᱲᱟ ᱦᱟᱜ ᱠᱟᱱᱟ᱾ ᱛᱮᱧᱟᱝ ᱟᱡᱟᱜ ᱤᱧ ᱠᱟᱞᱟᱠᱟᱨᱤ ᱫᱮᱠᱷᱟᱣ ᱤᱧ ᱠᱟᱱᱟᱭ ᱛᱟᱦᱮᱸᱫ᱾ ᱛᱚ ᱱᱚᱜᱼᱚᱭ ᱵᱤᱴᱤᱭᱟᱜ ᱥᱮᱠᱮᱱᱰ ᱵᱟᱨᱛᱷᱰᱮ ᱨᱮᱭᱟᱜ ᱵᱷᱤᱰᱤᱭᱳ ᱟᱡ ᱵᱮᱱᱟᱣ ᱠᱟᱭ ᱟᱨ ᱩᱱᱟᱹᱜ ᱪᱮᱦᱨᱟ ᱵᱮᱱᱟᱣ ᱠᱟᱜ ᱟᱭ ᱟᱨ ᱩᱱᱟᱹᱜ ᱪᱮᱦᱨᱟ ᱮᱰᱤᱴᱤᱝ ᱟᱠᱟᱫ ᱟᱭ, ᱤᱧ ᱩᱱᱟᱹᱜ ᱥᱚᱠᱛᱚ ᱠᱩᱥᱤᱭᱟᱜ ᱠᱟᱹᱱᱟᱹᱧ ᱛᱟᱦᱮᱸᱫ᱾ ᱯᱞᱤᱡᱽ ᱟᱯᱮ ᱛᱮᱧᱟᱝ ᱜᱮ ᱢᱮᱛᱟᱭ ᱯᱮ ᱠᱤ ᱱᱚᱣᱟ ᱵᱷᱤᱰᱤᱭᱳᱥ ᱠᱚ ᱟᱡ ᱤᱭᱩᱴᱤᱭᱩᱵ ᱪᱮᱱᱮᱞ ᱵᱮᱱᱟᱣ ᱠᱟᱛᱮ ᱟᱯᱞᱳᱰ ᱢᱟᱭ, ᱪᱤᱠᱟᱹᱛᱮ ᱠᱤ ᱟᱹᱰᱤ ᱪᱮᱦᱨᱟ ᱮᱰᱤᱴᱤᱝ ᱥᱠᱤᱞ ᱠᱟᱱᱟ ᱛᱟᱭ ᱛᱮᱧᱟᱝᱟᱜ᱾ ᱵᱷᱤᱰᱤᱭᱳ ᱨᱮ ᱧᱮᱞ ᱫᱟᱲᱮᱭᱟᱜ ᱠᱟᱱ ᱜᱮᱭᱟ ᱯᱮ, ᱛᱮᱧᱟᱝ is the best and proud father. Happy birthday Sona ᱢᱟᱢᱟ᱾ ᱟᱞᱮ ᱫᱚ ᱪᱟᱞᱟᱜ ᱠᱟᱱᱟᱞᱮ ᱢᱚᱨᱱᱤᱝ ᱣᱟᱠ ᱟᱨ ᱛᱮᱧᱟᱝ ᱟᱹᱭᱩᱨ ᱟᱠᱟᱫ ᱞᱮᱭᱟᱭ᱾ ᱮ ᱠᱮᱡᱨᱤᱣᱟᱞ, ᱦᱮᱞᱳ, ᱥᱟᱹᱜᱩᱱ ᱥᱮᱛᱟᱜ᱾ ᱥᱟᱹᱜᱩᱱ ᱥᱮᱛᱟᱜ, ᱥᱟᱹᱜᱩᱱ ᱥᱮᱛᱟᱜ᱾ ᱟᱨ ᱱᱩᱭ ᱛᱟᱞᱮ ᱟᱞᱮ ᱦᱚᱯᱚᱱ ᱦᱚᱯᱚᱱᱤᱡ ᱪᱷᱳᱴᱤᱥᱤ ᱰᱚᱠᱴᱚᱨ᱾ ᱟᱢ ᱫᱚ ᱰᱚᱠᱴᱚᱨ ᱠᱟᱱᱟᱢ ᱪᱮ? ᱦᱮᱸ? ᱱᱮᱭ, ᱪᱤᱞᱤ ᱠᱟᱱᱟᱢ ᱛᱚᱵᱮ? ᱱᱩᱭ ᱫᱚ ᱟᱡᱟᱜ ᱥᱴᱮᱛᱷᱳᱥᱠᱳᱯ, ᱪᱷᱳᱴᱩ ᱥᱟ᱾ ᱟᱞᱮ ᱪᱷᱳᱴᱤᱥᱤ ᱰᱚᱠᱴᱚᱨ ᱨᱚᱥᱢᱤᱠᱟ ᱥᱚᱨᱮᱱ, ᱦᱮᱸ ᱪᱮ? ᱦᱳᱭ ᱢᱮᱱ ᱢᱮ᱾ हाँ बोलो ना। हाँ बोलो जल्दी जल्दी। छोटा सा। हाँ, मैं डॉक्टर बनूंगी। मैं डॉक्टर बनूंगा। डॉक्टर बनूंगा। ᱟᱨ ᱱᱩᱭ ᱛᱮ ᱧᱮᱞᱮ ᱯᱮ, ᱛᱤᱱᱟᱹᱜ ᱱᱟᱯᱟᱭ ᱡᱟᱯᱟᱱᱤᱡᱽ ᱰᱚᱞ ᱞᱮᱠᱟ ᱧᱮᱞᱚᱜ ᱠᱟᱱᱟᱭ ᱥᱮ᱾ ᱟᱨ ᱟᱡᱟᱜ ᱰᱨᱮᱥ ᱫᱮᱠᱷᱟ ᱟᱨ ᱦᱮᱭᱟᱨ ᱥᱴᱟᱭᱤᱞ ᱛᱮ ᱧᱮᱞ ᱯᱮ, ᱛᱮᱧᱟᱝ ᱜᱮᱫ ᱟᱠᱟᱫᱮ, ᱟᱹᱰᱤ ᱯᱨᱤᱴᱤ ᱜᱮ ᱧᱮᱞᱚᱜ ᱠᱟᱱᱟᱭ᱾ ᱛᱮᱧᱟᱝ ᱫᱚ ᱯᱩᱨᱟᱹ ᱠᱳᱥᱤᱥᱮᱜᱼᱟ ᱠᱤ ᱤᱧ ᱵᱮᱴᱤ ᱵᱷᱟᱭᱨᱟᱞᱚᱜ ᱢᱟᱭ, ᱯᱩᱨᱟᱹ ᱠᱚᱭᱚᱜ ᱦᱚᱪᱚᱭᱮ ᱠᱟᱱᱟᱭ ᱠᱮᱢᱮᱨᱟ ᱥᱮᱫ, ᱵᱟᱹᱠᱤ ᱵᱤᱴᱤ ᱠᱟᱱᱟᱭ ᱥᱮ ᱠᱤ she is least interested in. अब बड़ी होके क्या बनोगी? मम्मी। मम्मी बनेंगे। डॉक्टर बनेंगे, तभी तो सिखाया था ना। हम लोग वो सब नहीं बनना, हम लोग मम्मी बनना। नहीं, सुनो, डॉक्टर। ᱛᱚ ᱱᱚᱝᱠᱟᱱᱟᱜ ᱜᱮ ᱟᱨᱦᱚᱸ ᱠᱤᱭᱩᱴ ᱠᱤᱭᱩᱴ ᱵᱷᱤᱰᱤᱭᱳ ᱞᱟᱹᱜᱤᱫ ᱱᱚᱣᱟ ᱪᱮᱱᱮᱞ ᱥᱟᱵᱥᱠᱨᱟᱭᱤᱵ ᱛᱚᱨᱟ ᱠᱟᱜ ᱯᱮ ᱟᱨ ᱱᱚᱣᱟ ᱵᱷᱤᱰᱤᱭᱳ ᱦᱚᱸ ᱞᱟᱭᱤᱠ ᱛᱚᱨᱟ ᱠᱟᱜ ᱯᱮ᱾ ᱟᱨ ᱞᱚᱜᱚᱱ ᱜᱮᱵᱚᱱ ᱧᱟᱯᱟᱢᱟ ᱱᱮᱠᱥᱴ ᱵᱞᱚᱜ ᱨᱮ᱾